ᱵᱟᱵᱟ, ᱜᱩᱰ ᱢᱚᱨᱱᱤᱝ᱾ Good morning. ᱵᱟᱭ ᱟᱲᱟᱜ ᱠᱟᱫ ᱛᱟᱦᱮᱱᱟ? हे भगवान, हम लोग का कांड हो जाता है। तो हाय एवरीवन, ᱡᱚᱛᱚ ᱠᱚ ᱡᱚᱦᱟᱨ ᱜᱮ᱾ ᱟᱨ ᱟᱨ ᱢᱤᱫᱴᱮᱱ ᱱᱟᱣᱟ ᱜᱮᱥ ᱞᱟᱭᱤᱯᱷ ᱡᱚᱛᱚ ᱠᱚ ᱥᱟᱹᱜᱩᱱ ᱫᱟᱨᱟᱢ᱾ ᱛᱚ ᱛᱤᱦᱤᱧ ᱥᱮᱛᱟᱜ ᱨᱮᱜᱮ ᱜᱟᱲᱵᱟᱲ ᱦᱩᱭ ᱠᱚᱜ ᱛᱟᱞᱮᱭᱟ᱾ ᱱᱚᱰᱮ ᱥᱮ ᱥᱟᱯᱞᱟᱭ ᱣᱟᱴᱟᱨ ᱦᱤᱡᱩᱜᱼᱟ, ᱵᱳᱨᱤᱝ ᱠᱚᱫᱚ ᱵᱟᱹᱱᱩᱜᱼᱟ ᱱᱚᱣᱟ ᱠᱚᱣᱟᱴᱟᱨ ᱨᱮ᱾ ᱟᱨ ᱦᱟᱹᱱᱤ ᱞᱟᱛᱟᱨ ᱨᱮᱱ ᱜᱮ ᱢᱤᱫᱴᱮᱡ ᱦᱚᱲ ᱦᱮᱱᱟᱭᱟ, ᱩᱱᱠᱩ ᱦᱚᱸ ᱯᱩᱨᱟᱹ ᱠᱟᱱᱮᱠᱴᱮᱰ ᱜᱮᱭᱟ ᱡᱚᱛᱚ ᱦᱚᱲᱟᱜ᱾ ᱛᱚ ᱩᱱᱤ ᱟᱲᱟᱜ ᱵᱟᱲᱟᱭᱟ, ᱯᱟᱨ ᱦᱟᱥᱵᱮᱱᱰ ᱫᱚ ᱟᱭᱟᱜ ᱴᱮᱝᱠᱤᱭ ᱡᱩᱫᱟᱹ ᱦᱚᱪᱚ ᱠᱟᱜᱼᱟ᱾ ᱛᱚ ᱞᱟᱛᱟᱨ ᱨᱮᱦᱚᱸ ᱥᱩᱭᱤᱪ ᱦᱮᱱᱟᱜᱼᱟ, ᱯᱟᱨ ᱩᱱᱤ ᱦᱚᱲ ᱢᱟ ᱵᱟᱭ ᱟᱲᱟᱜ ᱠᱟᱜ ᱛᱟᱦᱮᱸᱫ, ᱵᱟᱭ ᱧᱮᱞ ᱞᱮᱫᱟ, ᱞᱮᱠᱷᱟᱡ ᱫᱚ ᱫᱟᱜ ᱫᱚᱞᱮ ᱫᱤᱠᱠᱟᱛ ᱠᱚᱜᱼᱟ ᱛᱤᱦᱤᱧ᱾ ᱯᱟᱨ ᱧᱮᱞ ᱪᱟᱞᱟᱣ ᱱᱟᱭ ᱱᱤᱛᱚᱜ, ᱛᱚ ᱵᱟᱝ ᱦᱤᱡᱩᱜ ᱠᱟᱱ ᱫᱟᱜ, ᱛᱚ ᱚᱱ ᱦᱚᱴᱚ ᱠᱟᱫᱟ, ᱱᱚᱜᱼᱚᱭ ᱚᱸᱰᱮ ᱠᱤᱱ ᱞᱟᱜᱟᱣ ᱠᱟᱜᱼᱟ᱾ ᱟᱨ ᱱᱤᱛᱚᱜ ᱫᱚ ᱥᱮᱛᱟᱜ ᱨᱮᱭᱟᱜ ᱠᱟᱹᱢᱤ ᱵᱟᱲᱟᱭ ᱦᱩᱭᱩᱜ ᱠᱟᱱᱟ᱾ ᱫᱤᱫᱤ ᱯᱩᱨᱟᱹ ᱡᱚᱜ ᱥᱟᱯᱷᱟ ᱠᱮᱫ ᱛᱟᱞᱮᱭᱟ ᱪᱟᱠᱟᱪᱟᱠ᱾ ᱟᱨ ᱵᱟᱹᱵᱩ ᱠᱚᱲᱟ ᱫᱚ ᱚᱠᱟ ᱥᱮᱱ ᱪᱚ, ᱵᱟᱹᱵᱩ ᱟᱨ ᱯᱟᱯᱟ ᱫᱚ᱾ ᱟᱨ ᱚᱸᱰᱮ ᱥᱮ ᱛᱚᱣᱟᱧ ᱪᱚᱸᱫᱟ ᱟᱠᱟᱫ ᱛᱟᱦᱮᱱᱟ, ᱢᱟ ᱱᱚᱣᱟ ᱢᱟ ᱤᱭᱟᱹᱜ ᱠᱟᱱ, ᱥᱤᱜ ᱠᱟᱱ, ᱢᱤᱞᱠ ᱨᱮᱜᱮ ᱢᱮᱱᱟᱜᱼᱟ᱾ ᱟᱨ ᱮᱱᱦᱚᱸ ᱚᱱᱟ ᱤᱱᱰᱟᱠᱥᱚᱱ ᱨᱮ ᱥᱤᱜ ᱠᱟᱱᱟ, ᱪᱩᱞᱦᱟᱹ ᱨᱮ ᱪᱚᱸᱫᱟᱭ ᱦᱩᱭᱩᱜᱼᱟ᱾ ᱥᱮᱛᱟᱜ ᱛᱚᱨᱟ ᱛᱚᱣᱟ ᱥᱮ ᱦᱤᱨᱤᱡᱚᱜ ᱠᱟᱱ ᱛᱤᱧᱟᱹ᱾ ᱱᱚᱜᱼᱚᱭ ᱪᱚᱸᱫᱟ ᱦᱩᱭᱱᱟ ᱟᱨ ᱦᱟᱱᱮ ᱦᱟᱱᱠᱟ ᱦᱤᱨᱤᱡ ᱮᱱᱟ᱾ ᱛᱚ ᱦᱚᱞᱟ ᱢᱟ ᱵᱟᱹᱞᱤᱧ ᱠᱟᱹᱢᱤ ᱞᱮᱫ, ᱚᱸᱰᱮ ᱪᱮᱫ ᱞᱮᱠᱟ ᱥᱩᱱᱩᱢ ᱠᱚ ᱞᱟᱜᱟᱣ ᱠᱟᱱᱟ᱾ ᱛᱚ ᱛᱤᱦᱤᱧ ᱫᱚ ᱱᱚᱣᱟ ᱜᱮ ᱥᱟᱯᱷᱟᱭ ᱦᱩᱭᱩᱜᱼᱟ ᱦᱟᱸᱜ, ᱱᱟᱥᱛᱟ ᱵᱟᱲᱟ ᱠᱟᱛᱮ᱾ ᱟᱨ ᱫᱤᱫᱤ ᱮᱱᱟᱱ ᱨᱮ ᱵᱮᱨᱮᱫ ᱠᱟᱱ ᱛᱟᱞᱮᱭᱟ, ᱟᱨ ᱡᱚᱜ ᱥᱟᱯᱷᱟ ᱠᱮᱫ ᱛᱟᱞᱮᱭᱟ, ᱟᱨᱮ ᱯᱳᱪᱷᱟ ᱠᱮᱫ ᱛᱟᱞᱮᱭᱟ᱾ ᱟᱨ ᱱᱚᱛᱮ ᱨᱮᱫᱚ ᱱᱩᱭ ᱠᱚᱲᱟ ᱱᱟᱦᱟ ᱨᱮ ᱦᱚ᱾ ᱟᱪᱪᱷᱟ, ᱱᱟᱦᱟ ᱞᱚ, ᱱᱟᱦᱟ ᱞᱚ᱾ ᱦᱮᱸ, ᱱᱚᱣᱟ ᱠᱚᱨᱮ ᱜᱚᱴᱟᱭ ᱥᱟᱯᱷᱟ ᱠᱮᱫ ᱛᱟᱞᱮᱭᱟ᱾ ᱱᱚᱣᱟᱴᱟᱜ ᱫᱚ ᱚᱯᱷᱤᱥ ᱨᱩᱢ ᱠᱟᱱ ᱛᱟᱭᱟ᱾ यार, दीदी सब्जी काट रही है, दीदी को देखो। ᱱᱤᱛᱚᱜ ᱫᱚ ᱥᱮᱛᱟᱜ ᱵᱮᱞᱟ ᱡᱚᱢ ᱧᱩᱣᱟᱜ ᱵᱮᱱᱟᱜ ᱠᱟᱱᱟ, ᱠᱭᱟ ᱯᱟᱯᱟ? ᱵᱮᱱᱟᱜ ᱠᱟᱱᱟ ᱫᱚ ᱵᱟᱝ, ᱚᱱᱟ कुछ भी नहीं, वीडियो बनाने का प्रयास किया जा रहा है। ᱚᱱᱟ ᱰᱨᱮᱜᱚᱱ ᱯᱷᱨᱩᱴ ᱟᱹᱜᱩ ᱢᱟ ᱟᱹᱜᱩ ᱠᱮᱫ, ᱟᱨ ᱯᱷᱨᱤᱡᱽ ᱨᱮᱢᱟ ᱵᱟᱞᱮ ᱵᱷᱚᱨᱟᱣᱮᱫ ᱠᱟᱱ, ᱯᱩᱨᱟᱹ ᱵᱟᱹᱲᱤᱡᱚᱜ ᱠᱟᱱᱟ᱾ ᱛᱚ ᱱᱚᱣᱟ ᱜᱮ ᱡᱚᱢ ᱠᱟᱜ ᱦᱩᱭᱩᱜᱼᱟ᱾ ᱟᱨ ᱛᱤᱱᱟᱹᱜ ᱢᱚᱡᱽ ᱧᱮᱞᱚᱜ ᱠᱟᱱᱟ, ᱱᱚᱜᱼᱚᱭ ᱞᱟᱞ ᱞᱟᱞ᱾ ᱛᱮᱦᱮᱧ ᱫᱚ ᱰᱨᱮᱜᱚᱱ ᱯᱷᱨᱩᱴ ᱨᱮᱭᱟᱜ ᱯᱟᱨᱴᱤ ᱦᱩᱭᱩᱜᱼᱟ᱾ ᱩᱱᱟᱹᱜ ᱰᱷᱮᱨᱤᱧ ᱜᱮᱫ ᱠᱮᱜᱼᱟ᱾ ᱮᱥᱟ ᱱᱚᱣᱟ ᱱᱟ? क्या हुआ दीदी? हेलो बाबू। दिखा दो। क्या दिखा दे? ᱧᱮᱞᱮ ᱯᱮ ᱪᱮᱫ ᱠᱷᱮᱯᱮᱡ ᱠᱟᱱᱟ ᱦᱳᱭ᱾ ᱠᱷᱟᱱᱮ ᱜᱮᱢ ᱮ ᱜᱟᱛᱮᱜ ᱠᱟᱱᱟ ᱪᱮ? ᱚᱠᱟ ᱫᱚᱠᱚ ᱜᱟᱛᱮᱜᱼᱟ ᱥᱮᱛᱟᱜ ᱠᱷᱟᱱ᱾ ᱢᱮᱱ ᱤᱱᱟᱹᱜ ᱜᱮ ᱜᱟᱛᱮᱜ ᱢᱮ, ᱵᱨᱟᱥᱚᱜ ᱢᱮ᱾ ᱦᱮᱸ? ᱚᱱᱛᱮ ᱨᱮ ᱠᱷᱤᱨᱟ ᱟᱨ ᱰᱨᱮᱜᱚᱱ ᱯᱷᱨᱩᱴᱥ ᱜᱮ ᱦᱟᱹᱨᱩᱵ ᱠᱟᱛᱮ ᱫᱚᱦᱚ ᱦᱩᱭ ᱠᱟᱱᱟ᱾ ᱟᱨ ᱦᱩᱭ ᱠᱟᱱᱟ ᱮᱱᱴᱨᱤ ᱵᱟᱹᱵᱩ ᱟᱡ ᱯᱟᱯᱟ ᱠᱤᱪᱮᱱ ᱨᱮ᱾ ᱢᱳᱵᱟᱭᱤᱞ ᱫᱚ ᱯᱩᱨᱟᱹ ᱞᱟᱲᱟᱜ ᱠᱟᱱᱟ ᱛᱮᱦᱮᱧ ᱫᱚ᱾ हाँ मम्मी। हाँ। वो लोग जूसर सबको लेते जाएंगे, नहीं यूज। नहीं यूज हो रहा है ना, इसीलिए धोने के लिए रख दिए। ᱵᱟᱹᱵᱩ᱾ ᱛᱚ ᱯᱷᱟᱭᱤᱱ, ᱱᱤᱛᱚᱜ ᱫᱚ ᱱᱚᱜᱼᱚᱭ ᱱᱟᱥᱛᱟ ᱤᱥᱤᱱ ᱱᱟ᱾ ᱛᱚ ᱦᱚᱞᱟ ᱨᱮᱭᱟᱜ ᱡᱤᱞ ᱩᱛᱩ ᱟᱨ ᱨᱩᱴᱤ ᱠᱤᱱ ᱡᱚᱢᱮᱫ ᱠᱟᱱᱟ᱾ ᱫᱤᱫᱤ ᱫᱚᱭ ᱡᱚᱢ ᱫᱟ, ᱵᱟᱹᱵᱩᱣᱟᱜ ᱫᱚ ᱱᱚᱜᱼᱚᱭ ᱱᱚᱰᱮ᱾ ᱟᱨ ᱱᱚᱜᱼᱚᱭ ᱱᱚᱝᱠᱟ ᱪᱟᱨᱚ ᱛᱚᱨᱚᱯ ᱱᱚᱰᱮ ᱫᱚ ᱤᱭᱟᱹ ᱫᱚᱦᱚ ᱠᱟᱱᱟ, ᱰᱨᱮᱜᱚᱱ ᱯᱷᱨᱩᱴ ᱟᱨ ᱤᱭᱟᱹ ᱠᱷᱤᱨᱟ᱾ ᱦᱟᱣᱮᱫ ᱦᱚᱪᱚᱭ ᱫᱟᱞᱮ, ᱟᱫᱮᱨ ᱠᱟᱜ ᱦᱩᱭᱩᱜᱼᱟ ᱦᱟᱸᱜ᱾ ᱪᱚᱞᱚ ᱠᱷᱟ ᱞᱚ᱾ मत देखो, हाँ, तो तुम मत देखो। खाते हुए देखोगे ना तो तुम और मोटे हो जाओगे। हाँ, हाँ, वो मोटे हो जाओगे। मोटे हो जाओगे। ᱛᱚ ᱯᱷᱟᱭᱱᱟᱞᱤ ᱜᱟᱛᱮ ᱠᱚ, ᱱᱤᱛᱚᱜ ᱫᱚ ᱡᱮ ᱦᱚᱞᱟ ᱠᱷᱚᱡ ᱠᱟᱹᱢᱤ ᱯᱮᱱᱰᱤᱝ ᱠᱟᱱ ᱛᱟᱦᱮᱱᱟ, ᱢᱮᱱᱮᱫ ᱠᱟᱱ ᱛᱟᱦᱮᱱᱟᱞᱤᱧ ᱥᱟᱯᱷᱟ ᱥᱟᱯᱷᱟ, ᱛᱚ ᱱᱤᱛᱚᱜ ᱥᱟᱯᱷᱟ ᱦᱩᱭᱩᱜ ᱠᱟᱱᱟ ᱱᱟᱥᱛᱟ ᱵᱟᱲᱟ ᱠᱟᱛᱮ᱾ ᱟᱨ ᱯᱩᱨᱟᱹ ᱱᱚᱣᱟ ᱯᱮᱯᱟᱨ ᱠᱚ ᱚᱪᱚᱜ ᱦᱩᱭᱱᱟ, ᱠᱤᱭᱩᱸᱠᱤ ᱱᱚᱣᱟ ᱯᱩᱨᱟᱹ ᱥᱩᱱᱩᱢ ᱟᱠᱟᱱ ᱛᱟᱦᱮᱱᱟ᱾ ᱯᱤᱪᱷᱞᱟ ᱵᱟᱨ ᱡᱟᱵ ᱱᱚᱰᱮ ᱦᱮᱡ ᱦᱩᱭ ᱞᱮᱱᱟ ᱡᱩᱱ ᱨᱮ, ᱩᱱ ᱚᱠᱛᱮ ᱱᱚᱣᱟ ᱥᱟᱯᱷᱟ ᱦᱚᱴᱚ ᱠᱟᱫᱟ ᱛᱟᱦᱮᱱᱟ᱾ ᱟᱨ ᱤᱱᱟᱹᱜ ᱛᱮᱜᱮ ᱟᱨᱦᱚᱸ ᱱᱚᱣᱟ ᱢᱟᱹᱭᱞᱟᱹᱭᱮᱱᱟ᱾ ᱟᱨ ᱩᱱᱤ ᱵᱟᱹᱵᱩ ᱠᱚᱲᱟᱭ ᱛᱟᱦᱮᱱ ᱥᱚᱸᱜᱮ ᱛᱮ ᱦᱟᱥᱵᱮᱱᱰ ᱛᱩᱞᱩᱡ, ᱩᱱᱤ ᱫᱚ ᱪᱮᱫ ᱠᱚᱪᱚ ᱵᱟᱭ ᱚᱯᱥᱚᱨᱚᱜ ᱠᱟᱱᱟ, ᱵᱟᱭ ᱥᱟᱯᱷᱟᱭᱮᱫ ᱠᱟᱱᱟ᱾ ᱛᱚ ᱚᱱᱮ ᱚᱱᱠᱟ ᱥᱩᱱᱩᱢ ᱛᱟᱦᱮᱱ ᱠᱷᱟᱡ ᱥᱮ ᱢᱚᱡᱽ ᱛᱮ ᱵᱟᱝ ᱥᱟᱯᱷᱟᱭ ᱠᱷᱟᱱ ᱪᱟᱯᱲᱟ ᱠᱚᱦᱚᱸ ᱠᱚ ᱡᱟᱱᱟᱢᱚᱜᱼᱟ᱾ ᱛᱚ ᱚᱱᱟᱜᱮ ᱢᱚᱡᱽ ᱛᱮ ᱠᱚᱞᱤᱱ ᱛᱮ ᱥᱟᱯᱷᱟ ᱦᱩᱭᱱᱟ᱾ ᱟᱨ ᱯᱷᱤᱨ ᱱᱚᱣᱟ ᱨᱮ ᱨᱚᱦᱚᱲ ᱠᱟᱛᱮ ᱯᱮᱯᱟᱨᱤᱧ ᱞᱟᱜᱟᱣ ᱮᱫᱟ᱾ ᱟᱨ ᱥᱟᱱᱟᱢ ᱵᱚᱛᱚᱞ ᱠᱚ ᱰᱟᱵᱵᱟ ᱠᱚ ᱢᱚᱡᱽ ᱜᱮ ᱟᱨᱮᱧᱡᱽ ᱦᱩᱭᱩᱜ ᱠᱟᱱᱟ᱾ ᱛᱚ ᱱᱚᱣᱟ ᱫᱚ ᱵᱟᱥ ᱢᱤᱫ ᱵᱟᱨ ᱫᱤᱱ ᱞᱟᱹᱜᱤᱫ, ᱡᱚᱵ ᱛᱚᱠ ᱟᱞᱮ ᱦᱮᱱᱟᱜ ᱞᱮᱭᱟ ᱤᱱᱟᱹᱜ ᱫᱤᱱ, ᱠᱤᱭᱩᱸᱠᱤ ᱛᱟᱭᱚᱢ ᱛᱮᱫᱚ ᱡᱚᱛᱚ ᱜᱟᱲᱢᱟ ᱜᱩᱡᱮ ᱪᱟᱵᱟᱜᱼᱟ, ᱦᱟᱱᱛᱮ ᱱᱟᱛᱮ ᱴᱷᱤᱠ ᱛᱮᱜᱮ ᱵᱟᱝ ᱛᱟᱦᱮᱱᱚᱜᱼᱟ᱾ ᱟᱨᱦᱚᱸ ᱡᱚᱵ ᱟᱜᱽᱞᱟ ᱵᱟᱨ ᱦᱤᱡᱩᱜ ᱦᱩᱭᱩᱜᱼᱟ, ᱛᱚ ᱩᱱ ᱨᱮᱫᱚ ᱱᱚᱣᱟ ᱨᱮᱭᱟᱜ ᱦᱟᱞ ᱟᱨᱦᱚᱸ ᱵᱟᱹᱲᱤᱡ ᱦᱟᱱᱛᱮ ᱱᱟᱛᱮ ᱯᱷᱮᱞᱟᱣ ᱠᱚᱜᱼᱟ᱾ ᱟᱨ ᱱᱚᱜᱼᱚᱭ ᱱᱚᱝᱠᱟ ᱯᱷᱟᱭᱱᱟᱞᱤ ᱫᱚᱦᱚ ᱥᱟᱹᱛ ᱦᱩᱭᱱᱟ᱾ ᱱᱚᱜᱼᱚᱭ ᱱᱚᱝᱠᱟ ᱤᱧ ᱢᱟ ᱢᱚᱡᱽ ᱜᱤᱧ ᱧᱮᱞᱮᱫ ᱠᱟᱱᱟ ᱥᱟᱶᱦᱟ ᱜᱮ᱾ ᱟᱨ ᱚᱱᱛᱮ ᱨᱮᱫᱚ ᱱᱤᱛᱚᱜ ᱫᱚ ᱛᱤᱠᱤᱱ ᱞᱟᱹᱜᱤᱫ ᱥᱚᱵᱽᱡᱤ ᱜᱮᱫ ᱦᱩᱭᱩᱜ ᱠᱟᱱᱟ᱾ ᱤᱱᱟᱹ ᱵᱟᱫ ᱟᱫᱚ ᱦᱟᱸᱜ ᱰᱟᱹᱵᱽᱨᱟᱹ ᱠᱟᱛᱮᱫ ᱤᱥᱤᱱ ᱵᱟᱲᱟ ᱦᱩᱭᱩᱜᱼᱟ᱾ ᱟᱨ ᱱᱚᱣᱟ ᱫᱚ ᱯᱟᱛᱞᱟ ᱯᱟᱛᱞᱟᱧ ᱜᱮᱫ ᱮᱫ ᱠᱟᱱᱟ, ᱠᱤᱭᱩᱸᱠᱤ ᱛᱤᱦᱤᱧ ᱫᱚ ᱱᱚᱣᱟ ᱨᱮᱭᱟᱜ ᱵᱷᱩᱡᱤᱭᱟ ᱵᱮᱱᱟᱜᱼᱟ᱾ ᱯᱟᱲᱦᱟᱜ ᱠᱟᱱ ᱛᱟᱞᱮᱭᱟᱭ, ᱮᱠᱮᱱ ᱴᱤᱵᱷᱤ ᱫᱚ ᱵᱟᱭ ᱧᱮᱞ ᱮᱫᱟ, ᱢᱤᱫᱴᱟᱝ ᱠᱷᱟᱹᱞᱤ ᱴᱤᱵᱷᱤ ᱧᱮᱞ ᱜᱤᱧ ᱩᱫᱩᱜ ᱟᱫᱮᱭᱟ᱾ ᱟᱫᱚᱭ ᱢᱤᱛᱟᱹᱧ ᱠᱟᱱᱟ, "ᱢᱟᱢᱤ, ᱯᱟᱲᱦᱟᱣ ᱦᱚᱧ ᱯᱟᱲᱦᱟᱜ ᱠᱟᱱᱟ, ᱚᱱᱟ ᱢᱟ ᱵᱟᱢ ᱩᱫᱩᱜ ᱮᱫ ᱠᱟᱱ᱾" ᱱᱚᱜᱼᱚᱭ, ᱪᱮᱫ ᱮᱢ ᱯᱟᱲᱦᱟᱜ ᱠᱟᱱᱟ ᱵᱟᱹᱵᱩ? ᱦᱤᱱᱫᱤ ᱯᱟᱲᱦᱟᱜ ᱠᱟᱱᱟ, ᱦᱤᱱᱫᱤ᱾ ᱮᱵᱥᱮᱱᱴ ᱫᱟᱭ ᱥᱮ, ᱟᱫᱚ ᱜᱟᱛᱮ ᱠᱚᱲᱟᱭ ᱠᱩᱞ ᱦᱚᱪᱚ ᱟᱠᱟᱫ ᱠᱚᱣᱟ ᱤᱭᱟᱹ, ᱪᱮᱫ ᱠᱚ ᱯᱟᱲᱦᱟᱣ ᱦᱩᱭ ᱠᱟᱱᱟ ᱚᱱᱟ, ᱟᱫᱚ ᱚᱱᱟᱜᱮ ᱚᱞᱮᱫ ᱠᱟᱱᱟ᱾ ᱴᱷᱤᱠ ᱜᱮᱭᱟ᱾ ᱵᱷᱟᱜᱮ ᱠᱟᱪᱨᱟ ᱵᱷᱟᱨᱮᱜᱟ᱾ ᱟᱨ ᱧᱮᱞ ᱯᱮ, ᱱᱩᱭ ᱜᱤᱫᱽᱨᱟᱹ ᱟᱨᱦᱚᱸ ᱵᱚᱞᱮ ᱵᱞᱤᱝᱠᱤᱴ ᱠᱷᱚᱱᱮ ᱢᱟᱸᱜᱟᱣ ᱠᱟᱫᱟ᱾ ᱮᱠᱫᱚᱢ ᱵᱚᱞᱮ, अब यहाँ लाएंगे ही नहीं तुमको, अकेले आ जाऊंगी मैं पापा से मिलने। ᱦᱮᱸ? ᱟᱨ ᱛᱤᱦᱤᱧ ᱫᱚ ᱦᱟᱱᱟ ᱤᱭᱟᱹ SB college, ᱚᱱᱟ ᱞᱟᱞ ᱵᱟᱵᱟᱣᱟᱜ ᱢᱮᱪ ᱦᱩᱭᱩᱜ ᱠᱟᱱᱟ ᱥᱮ, ᱛᱚ ᱥᱟᱢᱱᱮ ᱚᱠᱚᱭᱟᱜ ᱤᱭᱩᱴᱤᱭᱩᱵ ᱪᱮᱱᱮᱞ ᱥᱮ ᱪᱟᱹᱞᱩ ᱟᱠᱟᱱ, ᱚᱱᱟ ᱨᱮᱜᱮ ᱱᱚᱜᱼᱚᱭ ᱞᱟᱭᱤᱵᱷ ᱵᱷᱤᱰᱤᱭᱳ ᱪᱟᱞᱟᱜ ᱠᱟᱱᱟ᱾ ᱛᱚ ᱚᱱᱟᱜᱮ ᱧᱮᱞᱮᱫ ᱠᱟᱱᱟᱭ ᱵᱟᱹᱵᱩ ᱟᱭ ᱯᱟᱯᱟ, ᱱᱤᱛᱚᱜ ᱫᱚᱠᱚ ᱮᱱᱮᱡ ᱠᱟᱱᱟ᱾ ᱵᱟᱹᱵᱩ ᱟᱭ ᱯᱟᱯᱟ ᱯᱷᱩᱴᱵᱚᱞ ᱨᱮᱱ ᱡᱚᱵᱚᱨᱡᱚᱥᱛ ᱯᱷᱮᱱ ᱠᱟᱱᱟᱭ ᱥᱮ, ᱛᱮᱭᱟᱨᱤᱭᱮᱫ ᱠᱟᱱᱟᱭ ᱟᱨᱦᱚᱸ ᱱᱮᱠᱥᱴ ᱤᱭᱟᱨ ᱞᱟᱹᱜᱤᱫ᱾ ᱚᱱᱟ ᱟᱭᱤᱥᱠᱨᱤᱢ ᱠᱮᱠ हाँ, नहीं, ᱦᱚᱯᱚᱱ ᱵᱟ तो वो नेशनल गेम के लिए तैयारी कर रहे हैं। हाँ, ᱪᱟᱞᱟ, ᱡᱮᱭᱥᱮ ᱱᱟ, ᱯᱤᱪᱷᱞᱮ ᱵᱟᱨ ᱜᱳᱣᱟᱭ ᱪᱟᱞᱟᱣ ᱞᱮᱱᱟ ᱜᱟᱛᱮᱜ ᱞᱟᱹᱜᱤᱫ, ᱛᱚ ᱚᱱᱠᱟ ᱜᱮ ᱱᱤᱭᱟᱹ ᱫᱷᱟᱣ ᱦᱚᱸ ᱟᱨ ᱠᱚ ᱤᱫᱤ ᱠᱚᱣᱟ᱾ ᱛᱚ ᱥᱤᱞᱮᱠᱥᱚᱱ ᱦᱩᱭᱩᱜ ᱠᱷᱟᱡ ᱜᱮ ᱪᱟᱞᱟᱣ ᱫᱟᱲᱮᱭᱟᱜᱼᱟ, ᱵᱟᱠᱷᱟᱡ ᱵᱟᱝ᱾ ᱛᱚ ᱚᱱᱟ ᱨᱮᱭᱟᱜ ᱜᱮ ᱟᱨᱦᱚᱸ ᱛᱮᱭᱟᱨᱤᱭᱮᱫ ᱠᱟᱱᱟᱭ᱾ ᱟᱨ ᱛᱤᱱᱟᱹᱜ ᱠᱷᱟᱛᱨᱮ ᱩᱱᱠᱩ ᱦᱚᱲ ᱵᱚᱞᱮ ᱢᱟᱪᱟᱱ ᱠᱚᱨᱮ ᱠᱚ ᱫᱩᱲᱩᱵ ᱠᱟᱱᱟ᱾ ᱟᱨᱮ ᱢᱚᱡᱟ ᱟ ᱨᱟᱦᱟ ᱦᱳᱜᱟ ᱩᱱ ᱞᱳᱜ ᱠᱚ ᱵᱷᱤ᱾ ᱛᱚ ᱱᱚᱜᱼᱚᱭ ᱮᱦᱚᱵ ᱱᱟ ᱢᱮᱪ, ᱱᱤᱛᱚᱜ ᱮᱦᱚᱵᱚᱜᱼᱟ᱾ देखो, मैं जीत रही हूँ। सुनो। ᱟᱨᱮ ᱵᱟᱵᱟ, ᱮᱯᱮ ᱡᱚᱱᱰᱨᱟ ᱡᱚᱢ ᱡᱚᱢ ᱛᱮ ᱢᱮᱪ ᱜᱮ ᱧᱮᱞᱮᱫ ᱠᱟᱱᱟ᱾ ᱟᱨ ᱤᱧ ᱵᱟᱹᱵᱩᱣᱟᱜ ᱴᱤᱢ ᱫᱚ ᱦᱟᱨᱟᱜ ᱠᱟᱱᱟ, ᱤᱧᱟᱹᱜ ᱴᱤᱢ ᱠᱚ ᱡᱤᱛᱟᱹᱜ ᱠᱟᱱᱟ᱾ देखेगा तो।